ᱡᱚᱦᱟᱨ ᱜᱮ, ᱟᱹᱞᱤᱧ ᱨᱟᱢ ᱥᱚᱨᱮᱱ᱾ ᱛᱮᱦᱮᱧ ᱟᱨ ᱫᱚᱦᱲᱟ ᱚᱱᱟ ᱥᱴᱳᱨᱤ ᱨᱮᱱᱟᱜ ᱧᱩᱛᱩᱢ ᱛᱟᱦᱮᱸ ᱠᱟᱱᱟ ᱟᱱᱥᱮᱴᱤᱥᱯᱷᱟᱭᱤᱰ ᱣᱟᱭᱤᱯᱷ, ᱥᱩᱠᱨᱤ ᱤᱡ ᱜᱷᱟᱴ, ᱥᱟᱞᱚᱢᱤ ᱢᱩᱨᱢᱩ᱾ ᱛᱚ ᱱᱚᱣᱟ ᱫᱚ ᱛᱮᱦᱮᱧᱟᱜ ᱫᱚ, ᱱᱚᱣᱟ ᱫᱚ ᱵᱷᱚᱞᱤᱭᱩᱢ 2 ᱠᱟᱱᱟ, ᱢᱟᱱᱮ ᱮᱯᱤᱥᱳᱰ 2 ᱠᱟᱱᱟ, ᱥᱮᱠᱮᱱᱰ ᱯᱟᱨᱴ ᱠᱟᱱᱟ, ᱦᱮᱸ ᱪᱮ᱾ ᱟᱫᱚ ᱱᱚᱣᱟ ᱯᱟᱨᱴ ᱨᱮᱫᱚ ᱡᱟᱹᱥᱛᱤ ᱡᱟᱦᱟᱱᱟᱜ ᱫᱚ ᱩᱱᱟᱹᱜ ᱫᱚ ᱢᱟᱱᱮᱧ ᱵᱟᱰᱟᱭ ᱦᱚᱪᱚ ᱫᱟᱲᱮᱭᱟᱯᱮ ᱠᱟᱱᱟ ᱪᱮ ᱵᱟᱝᱟ, ᱠᱤᱱᱛᱩ ᱱᱚᱣᱟ ᱦᱩᱱᱟᱹᱝ ᱯᱷᱤᱞᱢ ᱛᱮᱭᱟᱨ ᱠᱷᱟᱱ ᱪᱮ, ᱱᱚᱣᱟ ᱥᱴᱳᱨᱤ ᱟᱹᱰᱤ ᱱᱟᱯᱟᱭᱚᱜᱼᱟ ᱦᱩᱱᱟᱹᱝ᱾ ᱟᱨ ᱱᱚᱣᱟ ᱨᱮᱱᱟᱜ ᱵᱮᱱᱤᱯᱷᱤᱴ ᱫᱚ ᱟᱵᱚ ᱱᱤᱭᱩ ᱡᱮᱱᱟᱨᱮᱥᱚᱱ ᱛᱟᱵᱚ, ᱱᱟᱣᱟ ᱱᱟᱦᱟᱜ ᱠᱚᱲᱟ ᱠᱚ ᱪᱮᱫ ᱞᱮᱠᱟ ᱱᱚᱣᱟ ᱨᱮᱱᱟᱜ ᱥᱤᱠᱟᱨ ᱠᱚ ᱛᱮᱭᱟᱨᱚᱜ ᱠᱟᱱᱟ ᱟᱨ ᱠᱚ ᱵᱚᱨᱵᱟᱫᱚᱜ ᱠᱟᱱᱟ ᱞᱟᱭᱤᱯᱷ, ᱚᱱᱟ ᱠᱷᱚᱱ ᱱᱚᱣᱟ ᱯᱷᱤᱞᱢ ᱠᱚ ᱧᱮᱞ ᱞᱮᱠᱷᱟᱱ ᱚᱱᱟ ᱠᱷᱚᱱ ᱠᱚ ᱵᱟᱧᱪᱟᱜᱼᱟ᱾ ᱛᱚ ᱟᱹᱞᱤᱧ ᱢᱟ ᱨᱮᱸᱜᱮᱡ ᱦᱚᱲ ᱠᱟᱱᱟᱞᱤᱧ, ᱯᱷᱤᱞᱢ ᱢᱟ ᱵᱟᱹᱞᱤᱧ ᱛᱮᱭᱟᱨ ᱫᱟᱲᱮᱭᱟᱜ ᱠᱟᱱᱟ᱾ ᱦᱚᱸ, ᱱᱚᱣᱟ ᱯᱷᱤᱞᱢ ᱨᱮ ᱢᱤᱫᱴᱤᱡ ᱠᱷᱟᱨᱟᱯᱤ ᱱᱚᱣᱟ ᱢᱮᱱᱟᱜᱼᱟ ᱡᱮ ᱠᱤᱪᱷᱤ ᱟᱱᱥᱳᱥᱤᱭᱟᱞ ᱠᱚᱱᱴᱮᱱᱴ ᱢᱮᱱᱟᱜᱼᱟ, ᱢᱟᱱᱮ ᱥᱚᱢᱟᱡᱽ ᱨᱮ ᱵᱟᱝ ᱥᱚᱫᱚᱨ ᱞᱮᱠᱟᱱ ᱵᱤᱥᱚᱭ ᱠᱚ ᱢᱮᱱᱟᱜᱼᱟ᱾ ᱟᱫᱚ ᱪᱮᱫ ᱵᱚ ᱪᱤᱠᱟᱹᱭᱟ, ᱥᱚᱢᱟᱡᱽ ᱜᱮ ᱛᱟᱵᱚ ᱚᱱᱠᱟ ᱪᱟᱵᱟᱭᱮᱱᱟ᱾ ᱮᱱᱠᱷᱟᱱ ᱱᱚᱝᱠᱟᱱᱟᱜ ᱴᱚᱯᱤᱠ ᱟᱹᱜᱩ ᱯᱟᱲᱟᱜ ᱠᱟᱱᱟ, ᱟᱨ ᱵᱟᱝᱠᱷᱟᱱ ᱱᱚᱝᱠᱟᱱᱟᱜ ᱴᱚᱯᱤᱠ ᱠᱷᱚᱱ ᱵᱟᱵᱚ ᱵᱟᱧᱪᱟᱣ ᱠᱚᱣᱟ ᱟᱵᱚ ᱱᱤᱭᱩ ᱡᱮᱱᱟᱨᱮᱥᱚᱱ, ᱮᱱᱠᱷᱟᱱ ᱫᱚ ᱪᱮᱫ ᱴᱚᱯᱤᱠ ᱠᱷᱚᱱ ᱵᱚ ᱵᱟᱧᱪᱟᱣ ᱠᱚᱣᱟ? ᱟᱨ ᱱᱚᱝᱠᱟᱱᱟᱜ ᱴᱚᱯᱤᱠ ᱠᱷᱚᱱ ᱵᱟᱧᱪᱟᱣ ᱞᱟᱹᱜᱤᱫ ᱛᱮᱠᱷᱟᱱ ᱚᱱᱠᱟᱱᱟᱜ, ᱢᱟᱱᱮ, ᱚᱱᱠᱟᱱᱟᱜ ᱥᱴᱳᱨᱤ ᱵᱟᱝᱠᱷᱟᱱ ᱚᱱᱠᱟᱱᱟᱜ ᱯᱷᱤᱞᱢ ᱚᱰᱚᱠ ᱯᱟᱲᱟᱜᱼᱟ᱾ ᱛᱚ ᱢᱚᱥᱛ ᱜᱮᱭᱟ᱾ ᱛᱮᱦᱮᱧ ᱫᱚ ᱦᱩᱭᱱᱟ ᱥᱩᱠᱨᱤ ᱜᱷᱟᱴ ᱢᱟᱹᱡᱩ ᱥᱚᱞᱚᱢᱤ ᱢᱩᱨᱢᱩ, ᱱᱚᱣᱟ ᱨᱮᱱᱟᱜ ᱥᱟᱞᱚᱢᱤ ᱢᱩᱨᱢᱩᱣᱟᱜ ᱯᱟᱨᱴ 2, ᱦᱮᱸ ᱪᱮ᱾ ᱟᱫᱚ ᱛᱮᱦᱮᱧᱟᱜ ᱱᱚᱣᱟ ᱯᱟᱨᱴ 2 ᱨᱮᱫᱚ ᱡᱟᱥᱴ ᱠᱤᱪᱷᱤ ᱜᱟᱱ ᱤᱱᱴᱨᱳᱰᱟᱠᱥᱚᱱ ᱮᱢ ᱨᱮᱭᱟᱜ ᱢᱮᱱᱟᱜᱼᱟ᱾ ᱢᱟᱲᱟᱝ ᱟᱯᱮ ᱠᱚᱧ ᱵᱟᱰᱟᱭ ᱦᱚᱪᱚᱭᱮᱫ ᱯᱮᱭᱟ, ᱱᱚᱣᱟ ᱥᱩᱠᱨᱤ ᱜᱷᱟᱴ ᱪᱮᱫ ᱞᱮᱠᱟᱨᱮ ᱱᱚᱣᱟ ᱨᱮᱱᱟᱜ ᱧᱩᱛᱩᱢ ᱟᱠᱟᱱᱟ ᱥᱩᱠᱨᱤ ᱜᱷᱟᱴ᱾ ᱥᱩᱠᱨᱤ ᱤᱡ ᱜᱷᱟᱴ ᱨᱮᱫᱚ ᱥᱩᱠᱨᱤ ᱫᱚ ᱵᱟᱹᱱᱩᱜ ᱠᱚᱣᱟ, ᱪᱮ ᱩᱱᱠᱩᱣᱟᱜ ᱤᱡ ᱫᱚ ᱵᱟᱹᱱᱩᱜ ᱟᱱᱟᱝ᱾ ᱱᱚᱣᱟ ᱫᱚ ᱱᱚᱝᱠᱟᱛᱮ ᱧᱩᱛᱩᱢ ᱮᱱᱟ, ᱱᱚᱛᱮᱱᱟᱜ ᱢᱤᱫᱴᱤᱡ ᱣᱟᱨᱰᱥ ᱢᱮᱱᱟᱜᱼᱟ, ᱥᱚᱨᱤ, ᱣᱟᱨᱰ ᱢᱮᱱᱟᱜᱼᱟ, ᱱᱚᱛᱮᱱᱟᱜ ᱢᱤᱫᱴᱤᱡ ᱣᱟᱨᱰ ᱢᱮᱱᱟᱜᱼᱟ ᱡᱮ ᱡᱟᱦᱟᱸᱭ ᱦᱚᱲ ᱥᱮᱛᱟᱜ ᱟᱹᱭᱩᱵ ᱧᱩ ᱵᱩᱞ ᱨᱮᱜᱮ ᱛᱟᱦᱮᱱᱟᱭ ᱟᱨ ᱡᱚᱢ ᱩᱢᱩᱜ ᱠᱚ ᱮᱢᱟᱱ ᱛᱮᱢᱟᱱ ᱠᱚ ᱥᱟᱯᱷᱟ ᱥᱩᱛᱨᱟᱹᱜ ᱠᱚᱭ ᱵᱟᱹᱜᱤ ᱩᱛᱟᱹᱨᱟ, ᱩᱱᱤ ᱫᱚ ᱱᱚᱛᱮ ᱨᱮᱫᱚ ᱵᱷᱟᱹᱴᱤ ᱥᱩᱠᱨᱤ ᱠᱚ ᱢᱮᱛᱟᱭᱟ᱾ ᱡᱟᱦᱟᱸᱭ ᱦᱚᱲ ᱞᱮᱛᱟᱲ ᱧᱩ ᱟᱠᱟ ᱜᱮ ᱛᱟᱦᱮᱱᱟ, ᱰᱷᱟᱱ ᱰᱷᱟᱱᱮ ᱪᱟᱵᱟᱜᱼᱟᱭ, ᱜᱚᱴᱟ ᱫᱤᱱᱮ ᱧᱩᱭᱟ, ᱧᱩ ᱨᱚᱸᱜᱮ ᱜᱮ ᱛᱟᱦᱮᱱᱟ, ᱩᱱᱤ ᱫᱚ ᱵᱷᱟᱹᱴᱤ ᱥᱩᱠᱨᱤ ᱠᱚ ᱢᱮᱛᱟᱭᱟ᱾ ᱟᱫᱚ ᱱᱚᱝᱠᱟᱱ ᱵᱷᱟᱹᱴᱤ ᱥᱩᱠᱨᱤ ᱱᱚᱣᱟ ᱜᱷᱟᱴ ᱨᱮ, ᱱᱚᱣᱟ ᱫᱚ ᱢᱤᱫᱴᱤᱡ ᱪᱷᱚᱠ ᱠᱟᱱᱟ, ᱢᱟᱱᱮ ᱯᱮᱭᱟ ᱨᱟᱥᱛᱟ ᱢᱮᱱᱟᱜᱼᱟ, ᱱᱚᱛᱮ ᱪᱟᱞᱟᱜ ᱟᱹᱵᱤᱱ ᱟᱨ ᱦᱟᱱᱛᱮ ᱪᱟᱝᱲᱟᱜᱼᱟ᱾ ᱟᱨ ᱞᱮᱯᱷᱴ ᱥᱟᱭᱤᱰ ᱫᱚ ᱨᱟᱹᱜᱷᱩᱜᱟᱲ ᱟᱹᱛᱩ ᱢᱮᱱᱟᱜᱼᱟ, ᱟᱨ ᱨᱟᱭᱤᱴ ᱥᱟᱭᱤᱰ ᱫᱚ ᱦᱩᱭᱱᱟ ᱨᱟᱸᱜᱟᱵᱤᱞᱟ ᱟᱹᱛᱩ, ᱟᱨ ᱛᱟᱭᱱᱚᱢ ᱯᱟᱥᱴᱟ ᱫᱚ ᱡᱷᱚᱨᱟᱥᱟᱹᱦᱤ᱾ ᱟᱫᱚ ᱱᱚᱣᱟ ᱥᱤᱝᱜᱮᱞ ᱨᱳᱰ ᱪᱟᱞᱟᱜᱼᱟ, ᱚᱱᱟ ᱪᱷᱚᱠᱚ ᱥᱮᱴᱮᱨᱚᱜᱼᱟ, ᱪᱷᱚᱠᱚ ᱨᱮ ᱪᱟᱝᱲᱟᱜᱼᱟ ᱦᱟᱱᱛᱮ ᱫᱚ᱾ ᱢᱤᱫᱴᱤᱡ ᱫᱚ ᱨᱟᱸᱜᱟᱵᱤᱞᱟ ᱪᱟᱞᱟᱜᱼᱟ ᱨᱟᱭᱤᱴ ᱥᱟᱭᱤᱰ ᱫᱚ, ᱞᱮᱯᱷᱴ ᱥᱟᱭᱤᱰ ᱫᱚ ᱨᱟᱹᱜᱷᱩᱜᱟᱲ ᱪᱟᱞᱟᱜᱼᱟ, ᱦᱮᱸ ᱥᱮ᱾ ᱚᱱᱟ ᱨᱟᱹᱜᱷᱩᱜᱟᱲ ᱨᱮᱦᱚᱸ ᱢᱤᱫᱴᱤᱡ ᱢᱮᱱᱟᱜᱼᱟ, ᱨᱟᱹᱜᱷᱩᱜᱟᱲ ᱡᱩᱵᱚᱠ ᱥᱚᱝᱜᱷᱚ᱾ ᱟᱫᱚ ᱱᱚᱣᱟ ᱫᱚ ᱨᱟᱭᱤᱴ ᱦᱩᱭᱱᱟ ᱨᱟᱸᱜᱟᱵᱤᱞᱟ, ᱞᱮᱯᱷᱴ ᱦᱩᱭᱱᱟ ᱨᱟᱹᱜᱷᱩᱜᱟᱲ, ᱛᱟᱭᱱᱚᱢ ᱥᱮᱫ ᱦᱩᱭᱱᱟ ᱡᱷᱚᱨᱟᱥᱟᱹᱦᱤ᱾ ᱛᱚ ᱚᱸᱰᱮᱱᱟᱜ ᱠᱟᱹᱦᱱᱤ ᱠᱟᱱᱟ, ᱱᱚᱣᱟ ᱥᱤᱝᱜᱮᱞ ᱨᱳᱰ ᱪᱟᱞᱟᱜ ᱠᱟᱱᱟ᱾ ᱟᱪᱪᱷᱟ, ᱱᱚᱣᱟ ᱫᱚ ᱥᱩᱠᱨᱤ ᱤᱡ ᱜᱷᱟᱴ ᱫᱚ ᱪᱮᱫᱟᱜ ᱠᱚ ᱧᱩᱛᱩᱢᱟ? ᱱᱚᱰᱮ ᱫᱚ ᱢᱟᱛᱟᱲ ᱠᱚᱫᱚ ᱵᱷᱟᱹᱴᱤ ᱥᱩᱠᱨᱤ ᱠᱚ ᱢᱮᱛᱟ ᱠᱚᱣᱟ᱾ ᱟᱨ ᱱᱩᱠᱩ ᱵᱷᱟᱹᱴᱤ ᱥᱩᱠᱨᱤ ᱠᱚ ᱧᱩ ᱞᱮᱠᱷᱟᱱ ᱛᱟᱭᱱᱚᱢ ᱫᱚ ᱟᱠᱚᱣᱟᱜ ᱦᱚᱥ ᱛᱟᱠᱚ ᱵᱟᱭ ᱛᱟᱦᱮᱱᱟ᱾ ᱛᱟᱭᱱᱚᱢ ᱫᱚ ᱮᱠ ᱛᱚ ᱡᱟᱦᱟᱸ ᱨᱮᱜᱮ ᱦᱟᱸᱰᱮ ᱱᱚᱰᱮ ᱠᱚ ᱜᱤᱛᱤᱡ ᱵᱟᱲᱟ ᱠᱚᱜᱼᱟ, ᱵᱩᱞ ᱟᱛᱮ ᱠᱚ ᱥᱟᱱᱟᱝ ᱵᱟᱲᱟ ᱠᱚᱜᱼᱟ ᱟᱨ ᱚᱸᱡᱽᱨᱟ ᱪᱟᱵᱟ ᱠᱚᱜᱼᱟ, ᱚᱠᱚᱭ ᱤᱡ ᱯᱚᱴᱚᱢ ᱦᱚᱸ ᱤᱡ ᱯᱚᱴᱚᱢ ᱠᱚᱜᱼᱟᱭ᱾ ᱟᱨ ᱱᱚᱰᱮ ᱫᱚ ᱢᱟᱱᱮ ᱢᱮᱱ ᱦᱩᱭᱱᱟ, ᱤᱵᱷᱤᱱᱤᱝ ᱴᱟᱭᱤᱢ ᱦᱩᱭᱱᱟ ᱱᱤᱛᱚᱜ ᱡᱩᱫᱤ, ᱮᱱᱠᱷᱟᱱ ᱫᱚ ᱱᱤᱛᱚᱜ ᱵᱩᱞ ᱠᱚᱠᱚ ᱡᱟᱣᱨᱟᱜᱼᱟ ᱚᱸᱰᱮ᱾ ᱠᱤᱪᱷᱤ ᱜᱟᱱ ᱦᱳᱴᱮᱞ ᱦᱚᱸ ᱛᱟᱦᱮᱱᱟ᱾ ᱟᱨ ᱯᱟᱹᱨᱣᱟᱹ ᱫᱚ ᱯᱩᱨᱟᱹ ᱵᱷᱚᱨᱯᱩᱨ ᱫᱮᱥᱤ ᱯᱟᱹᱨᱣᱟᱹ ᱧᱟᱢᱚᱜᱼᱟ, ᱦᱟᱺᱰᱤ ᱧᱟᱢᱚᱜᱼᱟ᱾ ᱟᱨ ᱢᱟᱛᱟᱲ ᱦᱚᱲ ᱫᱚ ᱢᱟᱱᱮ ᱟᱹᱰᱤ ᱰᱷᱮᱨ ᱜᱮᱠᱚ ᱧᱟᱢᱚᱜᱼᱟ᱾ ᱵᱩᱞ ᱢᱟᱛᱟᱲ ᱠᱚᱫᱚ, ᱢᱟᱱᱮ ᱡᱟᱦᱟᱸ ᱠᱚ ᱢᱮᱛᱟ ᱠᱚᱣᱟ ᱵᱷᱟᱹᱴᱤ ᱥᱩᱠᱨᱤ, ᱩᱱᱠᱩ ᱠᱚ ᱦᱟᱸᱰᱮ ᱱᱟᱰᱮ ᱵᱩᱞ ᱟᱛᱮ ᱠᱚ ᱜᱚᱞᱴᱷᱟᱣ ᱵᱟᱲᱟ ᱠᱚᱜ ᱠᱷᱟᱱ ᱤᱡ ᱯᱚᱴᱚᱢ ᱟᱠᱟᱱ ᱞᱮᱠᱟ ᱤᱡ ᱵᱟᱲᱟ ᱠᱟᱜᱼᱟ ᱠᱚ, ᱵᱷᱟᱹᱵᱤ ᱠᱟᱜ ᱵᱤᱱ᱾ ᱮᱱᱠᱷᱟᱱ ᱚᱱᱟ ᱪᱤᱠᱟᱹ ᱥᱩᱠᱨᱤ ᱤᱡ ᱜᱷᱟᱴ ᱱᱚᱣᱟ ᱫᱚᱠᱚ ᱧᱩᱛᱩᱢ ᱟᱠᱟᱫᱼᱟ᱾ ᱡᱮ ᱛᱚ ᱱᱚᱰᱮ ᱩᱱᱠᱩ ᱠᱚᱣᱟᱜ ᱟᱰᱰᱟ ᱠᱟᱱᱟ᱾ ᱤᱵᱷᱤᱱᱤᱝ ᱟᱣᱟᱨ ᱫᱚ ᱯᱩᱨᱟᱹ ᱯᱷᱩᱞ ᱰᱨᱤᱝᱠᱥ ᱪᱟᱹᱞᱩᱜᱼᱟ᱾ ᱟᱨ ᱯᱷᱩᱞ ᱰᱨᱤᱝᱠᱥ ᱪᱟᱹᱞᱩᱜᱼᱟ, ᱚᱱᱟ ᱠᱷᱚᱱ ᱵᱮᱥᱤ ᱟᱹᱭᱩᱵ ᱤᱫᱤᱜᱼᱟ, ᱛᱟᱭᱱᱚᱢ ᱫᱚ ᱵᱩᱞ ᱵᱟᱲᱟᱜ ᱟᱠᱚ᱾ ᱵᱩᱞ ᱵᱟᱲᱟ ᱞᱮᱱᱠᱷᱟᱱ ᱠᱚ ᱧᱤᱫᱟᱹ ᱤᱫᱤᱭᱮᱱ ᱠᱷᱟᱱ ᱛᱟᱭᱱᱚᱢ ᱚᱸᱰᱮ ᱫᱚ ᱫᱤᱱ ᱵᱮᱲᱟ ᱜᱮ ᱡᱟᱦᱟᱸ ᱨᱤᱞᱮᱥᱚᱱ, ᱫᱤᱱ ᱵᱮᱲᱟ ᱫᱚ ᱚᱠᱚᱭ ᱥᱟᱞᱟᱜ ᱮᱢ ᱵᱚᱭᱦᱟᱜᱼᱟ, ᱚᱠᱚᱭ ᱥᱟᱞᱟᱜ ᱡᱮᱢᱚᱱ ᱯᱨᱚᱯᱚᱨᱞᱤ ᱟᱵᱚᱣᱟᱜ ᱡᱟᱦᱟᱸ ᱞᱮᱠᱟ ᱥᱟᱹᱜᱟᱹᱭ ᱛᱟᱦᱮᱱᱟ ᱚᱱᱠᱟ᱾ ᱧᱤᱫᱟᱹᱭᱮᱱ ᱠᱷᱟᱱ ᱚᱱᱟ ᱥᱟᱹᱜᱟᱹᱭ ᱫᱚ ᱪᱟᱵᱟᱜᱼᱟ᱾ ᱧᱤᱫᱟᱹ ᱞᱮᱱᱠᱷᱟᱱ ᱚᱠᱚᱭ ᱪᱚᱝ ᱦᱟᱹᱱᱤ ᱵᱟᱹᱦᱩ ᱠᱩᱲᱤ ᱚᱲᱟᱜ ᱮ ᱵᱚᱞᱚᱭᱮᱱᱟ ᱵᱩᱞ ᱟᱛᱮ, ᱱᱟᱹᱭ ᱵᱟᱹᱦᱩ ᱠᱩᱲᱤ ᱚᱲᱟᱜ ᱮ ᱵᱚᱞᱚᱭᱮᱱᱟ᱾ ᱟᱨ ᱱᱚᱰᱮᱱ ᱠᱚ ᱵᱟᱹᱦᱩ ᱠᱩᱲᱤ ᱦᱚᱸᱠᱚ ᱚᱱᱠᱟᱱ ᱜᱮᱭᱟ, ᱡᱮᱢᱚᱱ ᱧᱤᱫᱟᱹ ᱛᱟᱠᱚ ᱟᱨᱦᱚᱸ ᱢᱤᱫᱴᱤᱡ ᱥᱮᱠᱮᱱᱰ ᱤᱱᱠᱚᱢ ᱪᱟᱹᱞᱩᱜᱼᱟ᱾ ᱟᱨ ᱰᱮ ᱴᱟᱭᱤᱢ ᱫᱚ ᱱᱤᱡᱚᱨ ᱱᱤᱡᱚᱨ ᱥᱟᱫᱷᱟ ᱥᱤᱫᱷᱟᱹ ᱫᱷᱟᱨᱟ ᱠᱟᱹᱢᱤ ᱨᱮᱠᱚ ᱛᱟᱦᱮᱱᱟ ᱠᱩᱲᱤ ᱠᱚᱫᱚ, ᱚᱲᱟᱜ ᱫᱩᱣᱟᱹᱨ ᱧᱮᱞ ᱠᱚᱨᱮ ᱮᱢᱟᱱ ᱠᱚᱨᱮ᱾ ᱟᱨ ᱧᱤᱫᱟᱹᱭᱮᱱ ᱠᱷᱟᱱ ᱫᱚ ᱟᱨ ᱱᱩᱠᱩ ᱵᱷᱟᱹᱴᱤ ᱥᱩᱠᱨᱤ ᱦᱟᱸᱰᱮ ᱱᱟᱰᱮ ᱠᱚ ᱵᱚᱞᱚᱱᱟ ᱡᱟᱦᱟᱸ ᱨᱮᱜᱮ᱾ ᱟᱨ ᱛᱟᱨᱯᱚᱨᱮ ᱧᱤᱫᱟᱹ ᱠᱚ ᱵᱚᱞᱚᱱᱟ ᱟᱨ ᱡᱟᱦᱟᱸ ᱨᱮᱜᱮ ᱡᱟᱦᱟᱸᱭ ᱵᱟᱹᱦᱩ ᱠᱩᱲᱤ ᱠᱚ ᱮᱢᱟᱱ ᱠᱚ, ᱱᱚᱰᱮ ᱫᱚ ᱱᱚᱰᱮᱱᱟᱜ ᱨᱤᱞᱮᱥᱚᱱ ᱫᱚ ᱠᱚᱰᱟ ᱜᱮᱭᱟ᱾ ᱢᱟᱱᱮ ᱫᱚᱨᱠᱟᱨ ᱞᱮᱱᱠᱷᱟᱱ ᱵᱚᱠᱚ ᱵᱟᱹᱦᱩ ᱦᱚᱸ ᱦᱤᱲᱤᱧᱮᱭᱟ ᱠᱚ᱾ ᱱᱚᱰᱮ ᱫᱚᱠᱚ ᱢᱮᱱᱟ, ᱰᱤᱵᱨᱤ ᱠᱚ ᱫᱩᱱᱩᱡᱟ, ᱟᱫᱟ ᱠᱚ᱾ ᱧᱤᱫᱟᱹᱭᱮᱱ ᱠᱷᱟᱱ ᱵᱟᱠᱚ ᱧᱮᱧᱮᱞᱟ ᱚᱠᱚᱭ ᱚᱠᱟᱨᱮ ᱢᱮᱫ ᱛᱟᱠᱚ ᱠᱟᱬᱟᱜᱼᱟ᱾ ᱟᱨ ᱱᱚᱰᱮ ᱫᱚ ᱵᱚᱠᱚ ᱵᱟᱹᱦᱩ ᱦᱚᱸ ᱵᱟᱠᱚ ᱴᱷᱤᱠᱟᱹ ᱠᱚᱣᱟ᱾ ᱟᱨ ᱪᱮ ᱱᱚᱰᱮ ᱫᱚ ᱢᱟᱱᱮ ᱵᱟᱹᱦᱩ ᱠᱩᱲᱤ ᱦᱚᱸ ᱧᱤᱫᱟᱹᱭᱮᱱ ᱠᱷᱟᱱ ᱫᱚ ᱡᱚᱛᱚᱣᱟᱜ ᱪᱟᱞᱟᱜ ᱜᱮᱭᱟ᱾ ᱚᱠᱚᱭ ᱫᱚ ᱦᱚᱧᱦᱟᱨ ᱵᱟᱵᱟ ᱠᱟᱱᱟᱭ, ᱩᱱᱤ ᱥᱟᱞᱟᱜ ᱦᱚᱸᱭ ᱜᱤᱛᱤᱡ ᱟᱸᱜᱟ ᱫᱟᱲᱮᱭᱟᱜᱼᱟ᱾ ᱟᱨᱦᱚᱸ ᱥᱮᱛᱟᱜ ᱥᱮᱛᱟᱜ ᱵᱮᱲᱟ ᱫᱚᱭ ᱚᱰᱚᱠᱚᱜᱼᱟ, ᱟᱨᱦᱚᱸ ᱥᱟᱹᱜᱟᱹᱭ ᱪᱟᱹᱞᱩ ᱨᱩᱣᱟᱹᱲᱚᱜᱼᱟ, ᱠᱟᱹᱢᱤ ᱫᱷᱟᱹᱢᱤ ᱪᱟᱹᱞᱩ ᱨᱩᱣᱟᱹᱲᱚᱜᱼᱟ᱾ ᱟᱨ ᱱᱚᱣᱟ ᱫᱚ ᱱᱤᱛᱚᱜ ᱠᱚ ᱵᱩᱞ ᱤᱫᱤᱭᱮᱫᱼᱟ ᱱᱟᱦᱟᱜ, ᱢᱟᱱᱮ ᱤᱱᱟᱹ 5-6 ᱵᱟᱡᱮ, 7 ᱵᱟᱡᱮ, 8 ᱵᱟᱡᱮ ᱛᱮᱫᱚ ᱠᱚ ᱵᱩᱞᱩᱜᱼᱟ᱾ ᱛᱟᱨᱯᱚᱨᱮ 9-10 ᱮᱱ ᱠᱷᱟᱱ ᱛᱟᱭᱱᱚᱢ ᱫᱚ ᱦᱟᱱᱛᱮ 11, 12, 1, 2 ᱦᱟᱱᱛᱮ ᱫᱚ ᱪᱟᱹᱞᱩᱜᱼᱟ ᱱᱟᱭᱤᱴ ᱤᱱᱠᱚᱢ ᱱᱚᱰᱮᱱ ᱠᱚ ᱱᱟᱦᱟᱜ ᱵᱟᱹᱦᱩ ᱠᱩᱲᱤ ᱠᱚᱣᱟᱜ, ᱦᱮᱸ ᱪᱮ᱾ ᱟᱨ ᱫᱤᱱ ᱵᱮᱲᱟ ᱫᱚ ᱱᱚᱰᱮ ᱫᱚ ᱰᱤᱥᱤᱯᱞᱤᱱ ᱛᱟᱦᱮᱱᱟ, ᱥᱳᱥᱤᱭᱟᱞ ᱠᱟᱛᱷᱟ ᱵᱟᱨᱛᱟ ᱪᱟᱹᱞᱩᱜᱼᱟ, ᱡᱚᱛᱚᱣᱟᱜ ᱜᱮ ᱢᱟᱱᱮ ᱚᱱᱠᱟ ᱵᱩᱡᱷᱟᱹᱜᱼᱟ ᱡᱮᱢᱚᱱ ᱱᱚᱰᱮ ᱠᱷᱚᱱ ᱵᱮᱥ ᱡᱟᱭᱜᱟ ᱫᱚ ᱫᱷᱟᱹᱨᱛᱤ ᱨᱮᱫᱚ ᱵᱟᱹᱱᱩᱜ ᱟᱱᱟ᱾ ᱠᱤᱱᱛᱩ ᱛᱤᱱ ᱡᱚᱦᱚᱜ ᱟᱹᱭᱩᱵ ᱵᱟᱲᱟ ᱤᱫᱤᱭᱮᱱᱟ, ᱮᱱᱠᱷᱟᱱ ᱫᱚ ᱤᱱᱟᱹ 5-6 ᱵᱟᱡᱮ ᱠᱷᱚᱱ ᱫᱚ ᱛᱟᱭᱱᱚᱢ ᱨᱟᱝ ᱠᱟᱹᱡ ᱪᱮᱧᱡᱽ ᱤᱫᱤᱜᱼᱟ᱾ 10-11 ᱵᱟᱡᱮ ᱫᱚ ᱛᱟᱭᱱᱚᱢ ᱫᱚ ᱚᱠᱚᱭᱟᱜ ᱵᱟᱲᱜᱮ ᱥᱟᱲᱜᱮ, ᱚᱠᱚᱭᱟᱜ ᱪᱮᱫ, ᱚᱱᱟ ᱠᱚᱨᱮ ᱤᱱᱠᱚᱢ ᱪᱟᱹᱞᱩᱜᱼᱟ, ᱦᱮᱸ ᱪᱮ᱾ ᱟᱫᱚ ᱱᱚᱣᱟ ᱫᱚ ᱦᱩᱭᱱᱟ ᱥᱩᱠᱨᱤ ᱤᱡ ᱜᱷᱟᱴ᱾ ᱱᱚᱣᱟ ᱥᱩᱠᱨᱤ ᱤᱡ ᱜᱷᱟᱴ ᱨᱮᱱᱟᱜ ᱛᱤᱱᱟᱹᱜ ᱜᱟᱱ ᱱᱚᱣᱟ ᱠᱮᱨᱮᱠᱴᱟᱨ ᱱᱚᱝᱠᱟᱱᱟ ᱡᱮ ᱱᱚᱰᱮ ᱫᱚ ᱢᱟᱱᱮ ᱡᱟᱦᱟᱸ ᱠᱚ ᱢᱮᱱᱟ, ᱟᱯᱱᱟ ᱜᱟᱞᱤ ᱢᱮ ᱠᱩᱛᱛᱟ ᱵᱷᱤ ᱥᱮᱨ ᱦᱳᱛᱟ ᱦᱟᱭ᱾ ᱱᱚᱰᱮᱱ ᱠᱚᱫᱚ ᱟᱠᱚ ᱜᱟᱹᱞᱤ ᱨᱮᱱ ᱠᱚᱲᱟ, ᱦᱟᱲᱟᱢ ᱦᱚᱲ ᱮᱢᱟᱱ ᱛᱮᱢᱟᱱ, ᱱᱩᱠᱩ ᱫᱚ ᱢᱤᱫᱴᱤᱡ ᱱᱤᱡᱮ ᱠᱚ ᱪᱮᱴᱨᱟ ᱛᱟᱹᱨᱩᱵ ᱞᱮᱠᱟ ᱠᱚ ᱵᱩᱡᱷᱟᱹᱣᱟ᱾ ᱵᱟᱦᱨᱮ ᱠᱚᱨᱮᱱ ᱠᱚᱲᱟ ᱠᱚᱠᱚ ᱦᱮᱡ ᱞᱮᱱᱠᱷᱟᱱ ᱚᱫᱷᱟᱣ ᱞᱟᱹᱴᱤᱡ ᱠᱚᱣᱟ ᱠᱚ, ᱦᱮᱸ ᱪᱮ, ᱠᱩᱫᱟᱹᱣ ᱠᱩᱫᱟᱹᱣ ᱟᱛᱮ᱾ ᱱᱚᱰᱮ ᱫᱚ ᱚᱱᱟ ᱠᱚᱫᱚ ᱵᱟᱠᱚ ᱵᱟᱰᱟᱭᱟ ᱡᱮ ᱪᱮᱫ ᱚᱠᱚᱭᱟᱜ ᱵᱷᱩᱞ ᱦᱩᱭᱩᱜ ᱠᱟᱱᱟ ᱪᱮ ᱵᱟᱭ ᱦᱩᱭᱩᱜ ᱠᱟᱱᱟ, ᱵᱮᱥ ᱛᱮᱵᱚ ᱜᱟᱞᱢᱟᱨᱟᱣ ᱜᱟᱞᱚᱪᱟ, ᱚᱱᱟ ᱠᱚᱫᱚ ᱵᱟᱹᱱᱩᱜ ᱟᱱᱟ ᱛᱟᱠᱚ᱾ ᱱᱚᱰᱮ ᱫᱚ ᱡᱟᱦᱟᱸᱭ ᱱᱟᱦᱟᱜ ᱵᱟᱠᱚ ᱠᱩᱥᱤᱭᱟᱭᱟ, ᱢᱟᱱᱮ ᱡᱟᱦᱟᱸ ᱞᱮᱠᱟ ᱵᱟᱝᱟ, ᱵᱟᱦᱨᱮ ᱨᱤᱱᱤᱡ ᱥᱮᱛᱟ ᱠᱚ ᱦᱮᱡ ᱮᱱᱠᱷᱟᱱ ᱠᱩᱫᱟᱹᱣ ᱠᱩᱫᱟᱹᱣ ᱛᱮᱠᱚ ᱞᱟᱜᱟᱭᱟ, ᱟᱨ ᱵᱟᱭ ᱪᱟᱞᱟᱜᱼᱟ ᱡᱩᱫᱤ, ᱮᱱᱠᱷᱟᱱ ᱠᱚ ᱫᱟᱞᱮᱭᱟ ᱡᱟᱦᱟᱸᱭᱮᱱ ᱜᱮ᱾ ᱮᱱᱠᱷᱟᱱ ᱟᱠᱚᱣᱟᱜ ᱫᱚ ᱱᱚᱣᱟ ᱩᱭᱦᱟᱹᱨ ᱫᱚ ᱵᱟᱭ ᱛᱟᱦᱮᱱᱟ ᱡᱮ ᱟᱵᱚ ᱦᱚᱸ ᱢᱤᱫ ᱫᱤᱱ ᱦᱤᱞᱳᱜ ᱵᱟᱦᱨᱮ ᱥᱮᱫ ᱵᱚ ᱪᱟᱞᱟᱜᱼᱟ, ᱚᱠᱟ ᱨᱮᱪᱚ ᱵᱚ ᱪᱟᱞᱟᱜᱼᱟ, ᱟᱵᱚ ᱦᱚᱸ ᱯᱟᱪᱮᱫ ᱜᱷᱮᱨᱟᱣ ᱛᱮᱠᱚ ᱫᱟᱞ ᱵᱚᱱᱟ, ᱪᱤᱠᱟ ᱵᱚᱱᱟ ᱠᱚ, ᱚᱱᱟ ᱠᱚᱫᱚ ᱩᱭᱦᱟᱹᱨ ᱵᱟᱭ ᱛᱟᱦᱮᱱᱟ᱾ ᱚᱱᱠᱟ ᱫᱟᱞ ᱦᱚᱸᱠᱚ ᱡᱚᱢᱮᱫ ᱜᱮᱭᱟ, ᱵᱚᱦᱚᱜ ᱠᱚᱨᱮ ᱠᱚ ᱫᱟᱞ ᱯᱚᱥᱟᱜᱮᱫ ᱠᱚᱣᱟ ᱱᱚᱣᱟ ᱠᱚᱨᱮ, ᱟᱨ ᱫᱚᱢ ᱦᱤᱰᱤᱨ ᱦᱤᱰᱤᱨ ᱟᱛᱮ ᱦᱚᱸᱠᱚ ᱦᱮᱡ ᱵᱟᱲᱟ ᱟᱠᱟᱱ ᱜᱮᱭᱟ᱾ ᱟᱨ ᱦᱚᱥᱯᱤᱴᱟᱞᱟᱭᱤᱡᱽ ᱦᱚᱸᱠᱚ ᱦᱚᱥᱯᱤᱴᱟᱞᱟᱭᱤᱡᱽ᱾ ᱟᱠᱚ ᱚᱱᱟ ᱥᱟᱞᱟᱜ ᱢᱚᱛᱞᱚᱵ ᱵᱟᱹᱱᱩᱜᱼᱟ᱾ ᱱᱩᱠᱩ ᱫᱚ ᱱᱤᱡᱮ ᱠᱚ ᱚᱱᱟ ᱥᱟᱣᱩᱛᱷ ᱦᱤᱨᱳ ᱞᱮᱠᱟ ᱠᱚ ᱵᱩᱡᱷᱟᱹᱣᱟ, ᱟᱜᱽᱨᱮᱥᱤᱵᱷ ᱵᱞᱟᱰ ᱛᱟᱠᱚ ᱱᱩᱠᱩᱣᱟᱜ ᱫᱚ, ᱢᱟᱱᱮ ᱜᱟᱨᱟᱢ ᱜᱮ ᱛᱟᱠᱚ ᱛᱟᱦᱮᱱᱟ ᱠᱷᱩᱱ᱾ ᱪᱤᱠᱟᱹᱛᱮ ᱦᱟᱺᱰᱤ ᱯᱟᱹᱨᱣᱟᱹ ᱡᱤᱞ ᱦᱟᱹᱠᱩ ᱠᱚ ᱡᱚᱢᱟ, ᱦᱮᱸ ᱪᱮ? ᱮᱱᱠᱷᱟᱱ ᱥᱩᱠᱨᱤ ᱜᱷᱟᱴ ᱨᱮᱱᱟᱜ ᱚᱱᱠᱟᱱᱟᱜ ᱠᱚᱲᱟ ᱠᱚᱣᱟᱜ ᱠᱮᱨᱮᱠᱴᱟᱨ᱾ ᱟᱨ ᱠᱩᱲᱤ ᱠᱚᱣᱟᱜ ᱫᱚ ᱩᱱᱠᱩ ᱫᱚ ᱫᱤᱱ ᱵᱮᱲᱟ ᱡᱮ ᱡᱟᱦᱟᱨ ᱢᱤᱫᱴᱤᱡ ᱠᱚ ᱡᱟᱦᱟᱱᱟᱜ ᱠᱚ ᱪᱤᱠᱟᱹᱭᱟ, ᱟᱨ ᱟᱹᱭᱩᱵ ᱵᱮᱲᱟ ᱧᱚᱜ ᱞᱮᱱᱠᱷᱟᱱ ᱛᱟᱭᱱᱚᱢ ᱫᱚ ᱟᱠᱚ ᱟᱨᱦᱚᱸ ᱱᱟᱭᱤᱴ ᱤᱱᱠᱚᱢ ᱛᱟᱠᱚ ᱢᱮᱱᱟᱜᱼᱟ, ᱦᱮᱸ ᱪᱮ? ᱢᱟᱱᱮ ᱢᱤᱫ ᱫᱤᱱ ᱨᱮ 500, 1000, 2000, 3000 ᱚᱱᱠᱟ ᱛᱟᱠᱚ ᱤᱱᱠᱚᱢ ᱢᱮᱱᱟᱜᱼᱟ᱾ ᱠᱷᱟᱱ ᱱᱚᱰᱮ ᱫᱚ ᱯᱩᱭᱥᱟᱹ ᱫᱚ ᱛᱟᱠᱚ ᱚᱱᱟ ᱪᱤᱠᱟᱹ ᱵᱟᱭ ᱚᱵᱷᱟᱵᱚᱜᱼᱟ, ᱢᱟᱱᱮ ᱯᱩᱭᱥᱟᱹ ᱨᱮᱱᱟᱜ ᱪᱮᱫ ᱦᱚᱸ ᱠᱟᱹᱢᱤ ᱜᱮ ᱵᱟᱭ ᱛᱟᱦᱮᱱᱟ ᱠᱩᱲᱤ ᱠᱚᱣᱟᱜ ᱦᱚᱸ ᱟᱨ ᱠᱚᱲᱟ ᱠᱚᱣᱟᱜ ᱦᱚᱸ᱾ ᱚᱱᱟ ᱪᱤᱠᱟᱹ ᱧᱩ ᱡᱚᱢ ᱡᱚᱛᱚᱣᱟᱜ ᱜᱮ ᱪᱟᱹᱞᱩ ᱠᱚᱜᱼᱟ᱾ ᱱᱚᱣᱟ ᱢᱤᱫᱴᱤᱡ ᱟᱹᱰᱤ ᱢᱟᱨᱟᱝ ᱢᱟᱱᱮ ᱤᱭᱟᱹ ᱢᱟᱢᱟ ᱜᱟᱹᱞᱤ ᱞᱮᱠᱟᱱᱟᱜ ᱠᱟᱱᱟ ᱥᱮ᱾ ᱱᱚᱣᱟ ᱦᱩᱭᱱᱟ ᱥᱩᱠᱨᱤ ᱜᱷᱟᱴ ᱨᱮᱱᱟᱜ ᱤᱱᱴᱨᱳᱰᱟᱠᱥᱚᱱ᱾ ᱱᱤᱛᱚᱜ ᱱᱚᱰᱮ ᱫᱚ ᱢᱮᱱ ᱠᱮᱨᱮᱠᱴᱟᱨ ᱡᱟᱦᱟᱸᱭ ᱩᱯᱨᱮ ᱥᱴᱳᱨᱤ ᱵᱮᱥᱰᱚᱜ ᱠᱟᱱᱟ, ᱩᱱᱤ ᱫᱚ ᱦᱩᱭᱱᱟ ᱥᱩᱠᱨᱤ ᱜᱷᱟᱴ ᱨᱤᱱᱤᱡ ᱟᱱᱥᱮᱴᱤᱥᱯᱷᱟᱭᱤᱰ ᱣᱟᱭᱤᱯᱷ, ᱡᱟᱦᱟᱸ ᱪᱮ ᱥᱮᱴᱤᱥᱯᱷᱟᱭ ᱨᱮ ᱵᱟᱭ ᱛᱟᱦᱮᱱᱟ, ᱥᱟᱱᱛᱤ ᱨᱮ ᱵᱟᱭ ᱛᱟᱦᱮᱱᱟ, ᱩᱱᱤᱭᱟᱜ ᱛᱮᱛᱟᱝ ᱢᱟᱨᱛᱚᱠ ᱱᱚᱣᱟ ᱵᱟᱠᱚ ᱫᱟᱲᱮᱭᱟᱜᱼᱟ᱾ ᱮᱱᱠᱷᱟᱱ ᱩᱱᱤ ᱫᱚ ᱦᱩᱭᱱᱟ ᱱᱚᱰᱮᱱᱤᱡ ᱢᱟᱹᱡᱩ ᱜᱮ ᱢᱮᱱ ᱞᱮᱠᱷᱟᱱ ᱜᱟᱱᱚᱜᱼᱟ, ᱩᱱᱤ ᱫᱚ ᱥᱟᱞᱚᱢᱤ ᱢᱩᱨᱢᱩ᱾ ᱱᱩᱭ ᱫᱚ ᱱᱚᱝᱠᱟᱛᱮ ᱡᱷᱚᱨᱟᱥᱟᱭᱤ ᱥᱮᱫ ᱠᱷᱚᱱᱮᱢ ᱪᱟᱞᱟᱜᱼᱟ, ᱮᱱᱠᱷᱟᱱ ᱫᱚ ᱥᱤᱫᱷᱟᱹ ᱨᱳᱰ ᱪᱟᱞᱟᱜᱼᱟ, ᱢᱟᱱᱮ ᱨᱳᱰ ᱱᱚᱣᱟ ᱨᱟᱭᱤᱴ ᱥᱟᱭᱤᱰ ᱨᱮ ᱟᱡᱟᱜ ᱫᱚ ᱫᱚᱠᱟᱱ ᱛᱟᱦᱮᱱᱟ, ᱟᱨ ᱞᱮᱯᱷᱴ ᱥᱟᱭᱤᱰ ᱨᱮᱫᱚ ᱟᱡᱟᱜ ᱢᱟᱱᱮ ᱢᱤᱫᱴᱤᱡ ᱥᱴᱳᱨ ᱦᱟᱣᱩᱥ ᱞᱮᱠᱟ ᱛᱟᱦᱮᱱᱟ ᱛᱟᱦᱮᱸ ᱪᱮ, ᱞᱮᱯᱷᱴ ᱥᱟᱭᱤᱰ ᱨᱮᱫᱚ, ᱟᱨ ᱨᱟᱭᱤᱴ ᱥᱟᱭᱤᱰ ᱨᱮᱫᱚ ᱫᱚᱠᱟᱱ ᱛᱟᱦᱮᱱᱟ᱾ ᱟᱫᱚ ᱱᱩᱭ ᱡᱟᱦᱟᱸᱭ ᱠᱩᱲᱤ, ᱱᱩᱭ ᱫᱚ ᱫᱤᱱ ᱵᱮᱲᱟ ᱫᱚ ᱟᱹᱰᱤ ᱥᱟᱨᱤᱯ ᱜᱮᱭᱟᱭ ᱱᱟᱦᱟᱜ᱾ ᱟᱨ ᱪᱮᱫ ᱮ ᱪᱤᱠᱟᱹᱭᱟ ᱱᱩᱭ ᱫᱚ? ᱢᱟᱱᱮ ᱫᱚᱠᱟᱱ ᱢᱤᱫᱴᱤᱡ ᱮ ᱪᱟᱹᱞᱩᱭᱟ᱾ ᱟᱨ ᱱᱩᱭ ᱫᱚ ᱟᱨ ᱢᱤᱫᱴᱤᱡ ᱢᱟᱱᱮ ᱞᱮᱫᱟᱨ ᱴᱮᱠᱱᱳᱞᱚᱡᱤ ᱥᱤᱥᱴᱮᱢ ᱢᱮᱱᱟᱜᱼᱟ᱾ ᱦᱟᱨᱛᱟ ᱨᱮᱱᱟᱜ ᱡᱟᱦᱟᱱᱟᱜ ᱠᱚ, ᱥᱠᱤᱱ ᱨᱮᱭᱟᱜ, ᱪᱟᱢᱲᱟ ᱨᱮᱱᱟᱜ ᱮ ᱛᱮᱭᱟᱨᱟ᱾ ᱚᱱᱟ ᱦᱩᱭᱱᱟ, ᱚᱱᱟ ᱠᱚ ᱥᱤᱞᱟᱹᱭᱟ, ᱦᱟᱨᱛᱟ ᱠᱚᱭ ᱥᱤᱞᱟᱹᱭᱟ, ᱦᱟᱨᱛᱟ ᱨᱮᱱᱟᱜ ᱜᱮ ᱡᱟᱦᱟᱱᱟᱜ ᱜᱮ ᱠᱟᱹᱢᱤᱭᱟ, ᱦᱟᱨᱛᱟ ᱨᱮᱱᱟᱜ ᱜᱮ᱾ ᱟᱡᱟᱜ ᱢᱮᱥᱤᱱ ᱢᱮᱱᱟᱜ ᱛᱟᱭ, ᱡᱟᱦᱟᱸ ᱪᱮ ᱦᱟᱨᱛᱟ ᱨᱮᱱᱟᱜ ᱡᱟᱦᱟᱸ ᱞᱮᱠᱟ ᱡᱩᱛᱟ ᱠᱚ, ᱵᱮᱜᱽ ᱠᱚ, ᱮᱢᱟᱱ ᱛᱮᱢᱟᱱ ᱠᱚᱵᱚ ᱛᱮᱭᱟᱨᱟ᱾ ᱟᱡᱟᱜ ᱫᱚ ᱦᱟᱨᱛᱟ ᱨᱮᱱᱟᱜ ᱪᱟᱢᱲᱟ ᱵᱮᱯᱟᱨ ᱛᱟᱭ ᱱᱩᱭᱟᱜ ᱫᱚ ᱢᱮᱱᱟᱜᱼᱟ᱾ ᱦᱟᱨᱛᱟ ᱨᱮᱱᱟᱜ ᱡᱟᱦᱟᱱᱟᱜ ᱜᱮ ᱚᱱᱠᱟ ᱨᱤᱯᱮᱭᱟᱨᱤᱝ, ᱡᱟᱦᱟᱱᱟᱜ ᱵᱮᱜᱽ ᱠᱚ, ᱡᱟᱦᱟᱱᱟᱜ ᱠᱚᱜᱮ, ᱵᱟᱝᱠᱷᱟᱱ ᱨᱤᱯᱮᱭᱟᱨᱤᱝ, ᱵᱟᱝᱠᱷᱟᱱ ᱯᱨᱚᱰᱟᱠᱥᱚᱱ, ᱚᱱᱟ ᱦᱟᱣᱩᱥ ᱛᱟᱭ ᱢᱮᱱᱟᱜᱼᱟ᱾ ᱟᱨ ᱢᱤᱫᱴᱤᱡ ᱛᱟᱭ ᱚᱱᱟ ᱥᱩᱨ ᱨᱮᱜᱮ ᱢᱤᱫᱴᱤᱡ ᱛᱟᱭ ᱫᱚᱠᱟᱱ ᱢᱮᱱᱟᱜᱼᱟ᱾ ᱚᱱᱟ ᱫᱚᱠᱟᱱ ᱨᱮᱫᱚ ᱥᱴᱮᱥᱚᱱᱟᱨᱤ ᱞᱮᱠᱟ ᱵᱟᱝᱠᱷᱟᱱ ᱡᱟᱦᱟᱱᱟᱜ ᱠᱚᱜᱮ ᱢᱮᱱᱟᱜᱼᱟ᱾ ᱚᱱᱟ ᱥᱟᱶᱛᱮ ᱢᱟᱱᱮ ᱱᱮᱛᱟᱨ ᱫᱚ ᱚᱱᱟ ᱠᱚᱱᱰᱚᱢ ᱦᱚᱸ ᱧᱟᱢᱚᱜᱼᱟ, ᱢᱟᱱᱮ ᱵᱟᱨᱚᱢᱵᱟᱨ ᱤᱭᱟᱹᱜ ᱠᱟᱱᱟ ᱪᱮ ᱦᱚᱲᱢᱚ ᱯᱮᱨᱮᱡ ᱦᱚᱲᱢᱚᱜ ᱠᱟᱱ ᱤᱫᱤᱛᱮ ᱚᱸᱰᱮ ᱚᱱᱟ ᱠᱚᱱᱰᱚᱢ ᱨᱮᱱᱟᱜ ᱥᱮᱞ ᱢᱮᱱᱟᱜᱼᱟ ᱟᱹᱰᱤ ᱡᱳᱨ, ᱡᱟᱦᱟᱸ ᱠᱚ ᱢᱮᱛᱟᱜ ᱠᱟᱱᱟ ᱟᱵᱚ ᱱᱤᱨᱳᱫᱷ᱾ ᱡᱟᱦᱟᱸ ᱟᱵᱚ ᱫᱚ ᱥᱮᱫᱟᱭ ᱫᱚ, ᱟᱵᱚ ᱱᱚᱣᱟ ᱡᱟᱦᱟᱸ ᱱᱤᱨᱳᱫᱷ ᱥᱮᱫᱟᱭ ᱫᱚ ᱜᱤᱫᱽᱨᱟᱹ ᱡᱚᱱᱚᱥᱚᱝᱠᱷᱟ ᱡᱟᱦᱟᱸ ᱠᱚ ᱢᱮᱛᱟᱜᱼᱟ, ᱟᱵᱚᱣᱟᱜ ᱢᱟᱹᱱᱢᱤ ᱨᱮᱱᱟᱜ ᱛᱟᱵᱚ ᱥᱚᱝᱠᱷᱟ ᱡᱟᱦᱟᱸ ᱠᱚ ᱢᱮᱛᱟᱜᱼᱟ, ᱱᱚᱢᱵᱚᱨᱥ ᱟᱞᱚ ᱵᱟᱲᱦᱟᱜ ᱵᱟᱠᱷᱨᱟ ᱵᱚ ᱤᱭᱩᱡᱮᱫ ᱛᱟᱦᱮᱱ, ᱚᱱᱟ ᱫᱚ ᱦᱩᱭᱱᱟ ᱠᱚᱱᱰᱚᱢ, ᱱᱤᱨᱳᱫᱷ ᱠᱚ ᱢᱮᱛᱟᱜ ᱠᱟᱱᱟ᱾ ᱛᱚ ᱱᱤᱛᱚᱜ ᱱᱚᱰᱮ ᱟᱵᱚᱣᱟᱜ ᱥᱟᱞᱚᱢᱤ ᱢᱩᱨᱢᱩ ᱢᱮᱰᱟᱢ ᱛᱤᱠᱤᱱ ᱴᱷᱮᱱ ᱱᱚᱣᱟ ᱫᱚ ᱱᱤᱛᱚᱜ ᱫᱚ ᱧᱟᱢᱚᱜᱼᱟ, ᱠᱤᱱᱛᱩ ᱱᱚᱝᱠᱟ ᱰᱟᱭᱨᱮᱠᱴ ᱵᱤᱱ ᱢᱮᱛᱟ ᱠᱚ ᱠᱷᱟᱱ ᱚᱱᱟ ᱫᱚ ᱵᱟᱭ ᱧᱟᱢᱚᱜᱼᱟ᱾ ᱟᱨ ᱱᱚᱣᱟ ᱫᱚ ᱠᱚᱢ ᱥᱮ ᱠᱚᱢ ᱧᱤᱫᱟᱹ ᱤᱱᱟᱹ 10-11 ᱵᱟᱡᱮ ᱫᱚ ᱧᱟᱢᱚᱜᱼᱟ᱾ ᱚᱱᱟ ᱫᱚ ᱠᱳᱰ ᱢᱮᱱᱟᱜᱼᱟ ᱢᱤᱫᱴᱤᱡ, ᱥᱤᱠᱨᱮᱴ ᱠᱳᱰ᱾ ᱚᱱᱟ ᱠᱳᱰ ᱵᱷᱟᱥᱟ ᱛᱮᱵᱤᱱ ᱢᱮᱛᱟᱭ ᱠᱷᱟᱱ ᱚᱰᱚᱠ ᱟᱹᱵᱤᱱᱟᱭ᱾ ᱟᱨ ᱚᱱᱟ ᱨᱮᱱᱟᱜ ᱥᱮᱞ ᱱᱚᱰᱮ ᱢᱮᱱᱟᱜᱼᱟ ᱵᱮᱥ᱾ ᱟᱨ ᱛᱟᱨᱯᱚᱨᱮ ᱵᱟᱯᱞᱟ ᱫᱚᱠᱤᱱ ᱵᱟᱯᱞᱟ ᱟᱠᱟᱱ ᱜᱮᱭᱟ, ᱟᱫᱚ ᱟᱹᱠᱤᱱ ᱡᱟᱦᱟᱸ ᱞᱮᱠᱟ ᱛᱟᱹᱠᱤᱱ ᱵᱤᱡᱽᱱᱮᱥ, ᱟᱹᱠᱤᱱᱤᱡ ᱦᱟᱡᱵᱮᱱᱰᱟᱜ ᱦᱚᱸ ᱚᱱᱠᱟᱜᱮ ᱵᱤᱡᱽᱱᱮᱥ, ᱩᱱᱤ ᱦᱚᱸ ᱚᱱᱟ ᱪᱟᱢᱲᱟ ᱨᱮᱱᱟᱜ ᱯᱨᱚᱰᱟᱠᱴ ᱠᱚᱜᱮ ᱠᱟᱨᱵᱟᱨᱟᱭ, ᱚᱱᱟ ᱠᱚ ᱥᱤᱞᱟᱹᱭ ᱠᱚ ᱮᱢᱟᱱ ᱠᱚ, ᱚᱱᱟ ᱢᱟᱨᱠᱮᱴ ᱮ ᱤᱫᱤᱭᱟᱛᱟᱭ ᱟᱨ ᱚᱱᱛᱮ ᱨᱮ ᱟᱹᱠᱷᱨᱤᱧᱟᱭ᱾ ᱛᱟᱨᱯᱚᱨᱮ ᱚᱱᱮ ᱚᱱᱠᱟ ᱵᱮᱥ ᱵᱤᱡᱽᱱᱮᱥ ᱛᱟᱹᱠᱤᱱ ᱢᱮᱱᱟᱜᱼᱟ᱾ ᱟᱨ ᱚᱱᱟ ᱥᱟᱶᱛᱮ ᱱᱚᱜᱼᱚᱭ ᱱᱟᱦᱟᱜ ᱫᱚᱠᱟᱱ, ᱫᱚᱠᱟᱱ ᱨᱮᱦᱚᱸ ᱡᱟᱦᱟᱸ ᱛᱤᱱᱟᱹᱜ ᱜᱮ ᱡᱚᱛᱚᱣᱟᱜ ᱢᱟᱱᱮ ᱜᱟᱱᱚᱜ ᱵᱟᱝ ᱜᱟᱱᱚᱜ ᱡᱚᱛᱚ ᱯᱨᱚᱠᱟᱨ ᱥᱟᱢᱟᱱ ᱧᱟᱢᱚᱜᱼᱟ, ᱦᱮᱸ ᱪᱮ᱾ ᱟᱨ ᱥᱟᱢᱱᱟ, ᱟᱹᱠᱤᱱᱟᱜ ᱫᱚᱠᱟᱱ ᱥᱟᱢᱱᱟ ᱨᱮ ᱨᱳᱰ ᱪᱟᱞᱟᱣ ᱠᱟᱱᱟ᱾ ᱟᱨ ᱨᱳᱰ ᱱᱚᱣᱟ ᱯᱟᱦᱴᱟ ᱨᱮᱫᱚ ᱛᱟᱹᱠᱤᱱ ᱜᱳᱰᱟᱣᱩᱱ ᱢᱮᱱᱟᱜᱼᱟ, ᱦᱮᱸ ᱥᱮ᱾ ᱟᱨ ᱱᱚᱣᱟ ᱦᱩᱭᱱᱟ ᱥᱟᱞᱚᱢᱤ ᱢᱩᱨᱢᱩᱣᱟᱜ᱾ ᱟᱨ ᱛᱟᱨᱯᱚᱨᱮ ᱩᱱᱤᱭᱟᱜ ᱠᱮᱨᱮᱠᱴᱟᱨ ᱱᱚᱝᱠᱟᱱᱟ, ᱩᱱᱤᱭᱟᱜ ᱠᱮᱨᱮᱠᱴᱟᱨ ᱫᱚ ᱱᱚᱝᱠᱟᱱᱟ, ᱩᱱᱤ ᱫᱚ ᱫᱤᱱ ᱵᱮᱲᱟ ᱫᱚ ᱟᱹᱰᱤ ᱵᱮᱥ, ᱟᱹᱰᱤ ᱥᱤᱢᱯᱚᱞ, ᱥᱟᱨᱤᱯ, ᱟᱹᱰᱤ ᱪᱮᱨᱦᱟ, ᱱᱤᱨᱤᱦᱚ ᱞᱮᱠᱟ, ᱱᱤᱥᱴᱩᱨ ᱞᱮᱠᱟᱭ ᱛᱟᱦᱮᱱᱟ᱾ ᱫᱟᱭᱟ ᱜᱮᱵᱤᱱ ᱧᱮᱞᱮᱭᱟ, ᱤᱢᱳᱥᱚᱱᱟᱞᱤ ᱜᱮ ᱠᱟᱛᱷᱟ, ᱤᱢᱳᱥᱚᱱᱟᱞᱤ ᱵᱞᱮᱠᱢᱮᱞ ᱠᱚᱣᱟᱭ᱾ ᱢᱟᱱᱮ ᱱᱚᱝᱠᱟᱭ ᱢᱮᱛᱟ ᱠᱚᱣᱟ, "ᱤᱧ ᱡᱟᱶᱟᱭ ᱟᱹᱰᱤ ᱠᱚᱥᱴᱚᱧ ᱠᱟᱱᱟᱭ, ᱜᱤᱫᱽᱨᱟᱹ ᱵᱟᱨᱭᱟ ᱛᱟᱭ, ᱠᱟᱹᱴᱤᱡ ᱠᱟᱹᱴᱤᱡ ᱜᱤᱫᱽᱨᱟᱹ, ᱩᱱᱠᱤᱱ ᱡᱷᱟᱸᱜᱟᱞ ᱡᱷᱩᱸᱜᱩᱞ ᱯᱮᱱᱴ ᱮ ᱦᱚᱨᱚᱜ ᱧᱚᱜ ᱦᱚᱪᱚ ᱠᱟᱹᱠᱤᱱᱟ᱾ ᱢᱟᱱᱮ ᱦᱚᱞᱟ ᱠᱷᱚᱱ ᱱᱩᱠᱤᱱ ᱦᱚᱸ ᱟᱹᱰᱤ ᱠᱚᱥᱴᱚ, ᱯᱩᱭᱥᱟᱹ ᱚᱵᱷᱟᱵᱽ ᱛᱮ ᱱᱚᱝᱠᱟ ᱟᱠᱟᱱᱟ, ᱦᱟᱱᱠᱟ ᱟᱠᱟᱱᱟ᱾ ᱤᱧ ᱡᱟᱶᱟᱭ ᱯᱩᱭᱥᱟᱹ ᱵᱟᱭ ᱮᱢᱟᱞᱮ ᱠᱟᱱᱟ, ᱟᱹᱰᱤ ᱡᱳᱨᱮ ᱫᱟᱞ ᱛᱚᱞᱮᱫ ᱞᱮᱭᱟ᱾ ᱤᱧ ᱡᱟᱶᱟᱭ ᱟᱹᱰᱤ ᱰᱷᱮᱨ ᱵᱟᱹᱦᱩᱭ ᱧᱟᱢᱮᱫ ᱠᱚᱣᱟ᱾ ᱤᱧ ᱡᱟᱶᱟᱭ ᱵᱟᱦᱨᱮ ᱨᱮ ᱵᱟᱥᱟᱜ ᱠᱟᱱᱟᱭ, 4-5 ᱫᱤᱱ ᱵᱟᱦᱨᱮ ᱨᱮ ᱛᱟᱦᱮᱱᱟᱭ, ᱟᱹᱰᱤ ᱡᱳᱨᱮ ᱧᱩᱭᱮᱫᱼᱟ, ᱤᱧ ᱡᱟᱶᱟᱭ ᱵᱩᱞᱩᱜ ᱠᱟᱱᱟᱭ ᱟᱹᱰᱤ ᱡᱳᱨ, ᱟᱨ ᱪᱷᱩᱴᱠᱤᱭᱟᱹᱧ ᱠᱟᱱᱟᱭ, ᱦᱤᱨᱳᱢᱟᱹᱧ ᱠᱟᱱᱟᱭ, ᱟᱹᱰᱤ ᱰᱷᱮᱨᱮ ᱟᱹᱜᱩᱭᱮᱫ ᱠᱚᱣᱟ᱾" ᱟᱨ ᱚᱱᱠᱟᱭ ᱢᱮᱛᱟᱢᱟ, ᱛᱟᱨᱯᱚᱨᱮ ᱨᱟᱜ ᱧᱚᱜᱟᱭ ᱠᱟᱹᱡ ᱫᱷᱟᱨᱟ᱾ ᱛᱟᱨᱯᱚᱨᱮ ᱚᱱᱠᱟᱛᱮ ᱤᱢᱳᱥᱚᱱᱟᱞ ᱵᱞᱮᱠᱢᱮᱞ ᱟᱛᱮ ᱛᱟᱭᱱᱚᱢ ᱫᱚ ᱫᱩᱞᱟᱹᱲ ᱥᱟᱹᱜᱟᱹᱭ ᱫᱚᱦᱚᱭᱟ᱾ ᱢᱟᱱᱮ ᱡᱟᱦᱟᱸᱭ ᱠᱚᱲᱟ ᱜᱮ ᱛᱟᱭᱱᱚᱢ ᱫᱚ ᱢᱮᱛᱟ ᱠᱚᱣᱟ, "ᱤᱧ ᱱᱚᱰᱮ ᱵᱟᱭ ᱛᱟᱦᱮᱱ ᱥᱟᱱᱟᱧ ᱠᱟᱱᱟ, ᱤᱧ ᱦᱚᱸ ᱚᱠᱚᱭ ᱦᱩᱱᱟᱹᱝ ᱠᱚ, ᱢᱟᱱᱮ ᱥᱟᱪᱪᱟ ᱡᱤᱵᱚᱱ ᱥᱟᱛᱷᱤ ᱪᱮᱫ ᱞᱮᱠᱟᱨᱤᱧ ᱧᱟᱢ ᱠᱚᱣᱟ?" ᱛᱟᱭᱱᱚᱢ ᱫᱚ ᱚᱱᱠᱟ ᱫᱤᱱ ᱩᱱᱤ ᱥᱟᱞᱟᱜ ᱮᱢ ᱠᱟᱛᱷᱟᱜ ᱠᱷᱟᱱ ᱛᱟᱭᱱᱚᱢ ᱢᱮᱱᱟ, "ᱠᱟᱥ ᱦᱩᱱᱟᱹᱝ ᱟᱢ ᱤᱧᱮᱢ ᱤᱫᱤᱭᱤᱧᱟ ᱟᱨ ᱛᱤᱱᱟᱹᱜ ᱪᱮᱦᱨᱟ ᱡᱤᱵᱚᱱ ᱡᱟᱯᱚᱱ ᱟᱞᱟᱝ᱾" ᱚᱱᱠᱟ ᱫᱤᱱᱮ ᱨᱟᱜ ᱟᱢᱟ, ᱢᱮᱫ ᱫᱟᱜ ᱮ ᱡᱚᱨᱚ ᱟᱢᱟ, ᱦᱮᱸ ᱥᱮ᱾ ᱠᱤᱱᱛᱩ ᱢᱤᱫᱴᱤᱡ ᱠᱟᱛᱷᱟ ᱱᱚᱣᱟ ᱱᱮᱛᱟᱨ ᱟᱹᱰᱤ ᱰᱷᱮᱨ ᱤᱭᱟᱹᱜ ᱠᱟᱱᱟ ᱡᱮ, ᱡᱟᱦᱟᱸᱭ ᱜᱮ ᱠᱩᱲᱤ ᱦᱚᱲ ᱡᱩᱫᱤ ᱢᱮᱫ ᱫᱟᱜ ᱡᱚᱨᱚ ᱟᱛᱮ ᱡᱟᱦᱟᱱᱟᱜ ᱫᱩᱠ ᱮ ᱯᱨᱚᱠᱟᱥᱮᱜᱼᱟ, ᱱᱤᱛᱚᱜᱟᱜ ᱡᱟᱢᱟᱱᱟ ᱨᱮᱫᱚ, ᱱᱤᱛᱚᱜᱟᱜ ᱡᱩᱜᱽ ᱨᱮᱫᱚ ᱩᱱᱤ ᱫᱚ ᱢᱚᱴᱮ ᱟᱞᱚᱢ ᱯᱟᱹᱛᱭᱟᱹᱣᱟᱭᱟ᱾ ᱡᱩᱫᱤ ᱩᱱᱤᱢ ᱯᱟᱹᱛᱭᱟᱹᱣᱟᱭᱟ, ᱮᱱᱠᱷᱟᱱ ᱛᱟᱭᱱᱚᱢ ᱛᱮ ᱩᱱᱤ ᱫᱚ ᱟᱹᱰᱤ ᱵᱟᱭ ᱴᱷᱤᱠ ᱟᱢᱟᱜ ᱯᱷᱟᱭᱫᱟᱭ ᱩᱴᱷᱟᱹᱣᱟ, ᱟᱨ ᱵᱟᱝᱠᱷᱟᱱ ᱫᱚ ᱵᱞᱮᱠᱢᱮᱞ ᱢᱮᱭᱟ ᱤᱢᱳᱥᱚᱱᱟᱞᱤ᱾ ᱛᱟᱨᱯᱚᱨᱮ ᱡᱩᱫᱤ ᱵᱟᱢ ᱵᱞᱮᱠᱢᱮᱞ ᱠᱮᱫ ᱢᱮᱭᱟ ᱛᱤᱱᱟᱹᱜ ᱫᱤᱱ, ᱟᱢ ᱥᱟᱞᱟᱜ ᱨᱤᱞᱮᱥᱚᱱᱮ ᱫᱚᱦᱚᱭᱟ, ᱮᱱᱡᱚᱭ ᱢᱮᱭᱟᱭ, ᱮᱢᱟᱱ ᱛᱮᱢᱟᱱ ᱤᱭᱩᱡᱽ ᱢᱮᱭᱟᱭ ᱴᱳᱴᱟᱞᱤ᱾ ᱤᱭᱩᱡᱽ ᱠᱟᱛᱮᱫ ᱛᱤᱱ ᱡᱚᱦᱚᱜ ᱟᱢ ᱟᱡᱟᱜ ᱡᱟᱞ ᱨᱮ ᱯᱩᱨᱤ ᱛᱟᱨᱟ ᱥᱮᱢ ᱯᱷᱟᱸᱥᱟᱜᱼᱟ ᱪᱮ, ᱛᱟᱭᱱᱚᱢ ᱫᱚ ᱫᱤᱱᱮ ᱤᱥᱛᱮᱢᱟᱞ ᱢᱮᱭᱟ, ᱫᱤᱱᱮ ᱤᱥᱛᱮᱢᱟᱞ ᱢᱮᱭᱟ, ᱛᱟᱭᱱᱚᱢ ᱫᱤᱱᱮ ᱤᱥᱛᱮᱢᱟᱞ ᱢᱮᱭᱟ ᱪᱮ, ᱮᱱᱠᱷᱟᱱ ᱫᱚ ᱟᱢ ᱦᱩᱭ ᱫᱟᱲᱮᱭᱟᱜᱼᱟ ᱞᱮᱛᱟᱲᱮ ᱦᱚᱦᱚᱣᱟᱢᱟ, ᱥᱟᱱᱥᱩᱱ ᱴᱟᱭᱤᱢ ᱨᱮ ᱦᱚᱦᱚᱣᱟᱢᱟ, ᱮᱠᱞᱟ ᱨᱮ ᱦᱚᱦᱚᱣᱟᱢᱟ᱾ ᱡᱩᱫᱤ ᱟᱢ ᱚᱱᱟᱨᱮ ᱵᱟᱢ ᱪᱟᱞᱟᱜᱼᱟ, ᱮᱱᱠᱷᱟᱱ ᱫᱤᱱ ᱦᱚᱸ ᱦᱚᱦᱚᱣᱟᱢ ᱠᱷᱟᱱᱮ ᱟᱢᱟᱜ ᱴᱟᱭᱤᱢ ᱵᱟᱭ ᱦᱩᱭ ᱫᱟᱲᱮᱭᱟᱜᱼᱟ ᱮᱠ ᱨᱮ᱾ ᱟᱨ ᱵᱟᱝᱠᱷᱟᱱ ᱫᱚ ᱛᱟᱭᱱᱚᱢ ᱪᱮᱫ ᱪᱤᱠᱟᱹᱜᱼᱟ? ᱛᱟᱭᱱᱚᱢ ᱟᱢ ᱡᱩᱫᱤ ᱩᱱᱤ ᱴᱮᱥᱴ ᱥᱟᱱᱟᱢᱟ, ᱮᱱᱠᱷᱟᱱ ᱢᱮᱛᱟᱭ ᱢᱮ, "ᱟᱪᱪᱷᱟ, ᱱᱚᱣᱟ ᱠᱚᱢ ᱪᱟᱦᱟᱣᱮᱫᱼᱟ, ᱛᱚᱵᱮ ᱩᱱᱟᱹᱜ ᱟᱢ ᱡᱟᱶᱟᱭ ᱜᱮ ᱠᱚᱥᱴᱚᱭᱮᱫ ᱢᱮ ᱟᱨ ᱫᱟᱞ ᱛᱚᱞᱮᱫ ᱢᱮ ᱟᱨ ᱦᱟᱨᱠᱮᱛᱮᱫ ᱯᱮ ᱜᱤᱫᱽᱨᱟᱹ ᱠᱚ ᱮᱢᱟᱱ ᱠᱚ, ᱮᱱᱠᱷᱟᱱ ᱫᱚ ᱟᱢ ᱫᱚ ᱚᱰᱚᱠᱚᱜ ᱢᱮ ᱚᱸᱰᱮ ᱠᱷᱚᱱ, ᱡᱟᱶᱟᱭᱚᱜ ᱢᱮ, ᱡᱟᱦᱟᱸ ᱨᱮᱜᱮ ᱡᱟᱶᱟᱭᱚᱜ ᱢᱮ, ᱟᱨ ᱵᱟᱝᱠᱷᱟᱱ ᱫᱚ ᱪᱚᱞᱚ ᱤᱧ ᱱᱩᱭᱤᱧ ᱤᱫᱤ ᱢᱮᱭᱟ", ᱢᱮᱛᱟᱭᱮᱢ᱾ ᱮᱱᱠᱷᱟᱱ ᱫᱚ ᱱᱮᱰᱟ ᱟᱢᱟᱭ ᱛᱟᱭᱱᱚᱢ, ᱱᱮᱰᱟ ᱛᱮ ᱛᱟᱭᱱᱚᱢ ᱫᱚ ᱚᱱᱟ ᱡᱩᱫᱤ ᱨᱤᱯᱤᱴ ᱮᱢ ᱠᱩᱞᱤ ᱨᱩᱣᱟᱹᱲᱮᱭᱟ, ᱛᱟᱭᱚᱢ ᱚᱱᱟ ᱠᱟᱛᱷᱟ ᱫᱚᱭ ᱥᱟᱭᱤᱰᱟ᱾ ᱛᱟᱭᱱᱚᱢ ᱡᱩᱫᱤ ᱚᱱᱟ ᱠᱟᱛᱷᱟ ᱨᱮ ᱟᱢ ᱡᱩᱫᱤᱢ ᱥᱟᱵ ᱫᱚᱦᱚ ᱠᱚᱜᱼᱟ ᱟᱨ ᱫᱤᱱᱮᱢ ᱠᱩᱞᱤᱭᱮᱭᱟ, ᱮᱱᱠᱷᱟᱱ ᱢᱮᱛᱟᱢᱟ, "ᱤᱧ ᱫᱚ ᱵᱟᱹᱧ ᱡᱟᱶᱟᱭ ᱫᱟᱲᱮᱭᱟᱜᱼᱟ᱾" ᱢᱮᱛᱟᱢᱟ, "ᱪᱤᱠᱟᱹᱛᱮ ᱜᱤᱫᱽᱨᱟᱹ ᱛᱤᱧ ᱢᱮᱱᱟᱜ ᱠᱚᱣᱟ, ᱚᱠᱚᱭ ᱧᱮᱞ ᱠᱚᱣᱟ ᱜᱤᱫᱽᱨᱟᱹ? ᱵᱟᱨᱭᱟ ᱜᱤᱫᱽᱨᱟᱹ ᱢᱮᱱᱟᱜ ᱠᱤᱱᱟ, ᱫᱟᱭᱟ ᱜᱮ ᱵᱟᱯᱮ ᱧᱮᱞᱮᱫ ᱠᱤᱱᱟ?" ᱛᱟᱭᱱᱚᱢ, "ᱵᱟᱝᱟ, ᱜᱤᱫᱽᱨᱟᱹ ᱛᱟᱢ ᱢᱮᱱᱟᱜ ᱠᱚᱣᱟ, ᱜᱤᱫᱽᱨᱟᱹ ᱦᱚᱸᱞᱮ ᱦᱟᱨᱟ ᱟᱢᱟ᱾" ᱮᱱ ᱨᱮᱦᱚᱸ ᱡᱟᱶᱟᱭᱚᱜ ᱫᱚ ᱵᱟᱭ ᱤᱭᱟᱹᱭᱟ᱾ ᱛᱟᱭᱱᱚᱢ ᱚᱱᱟ ᱯᱚᱨᱮ ᱡᱩᱫᱤ ᱟᱢ ᱠᱚᱱᱴᱤᱱᱤᱭᱩ ᱟᱡ ᱵᱟᱢ ᱠᱳᱯᱟᱨᱮᱴᱮᱭᱟ, ᱵᱟᱢ ᱪᱟᱞᱟᱜᱼᱟ ᱟᱡ ᱴᱷᱮᱱᱮ ᱦᱚᱦᱚᱣᱟᱢᱟ, ᱮᱱᱠᱷᱟᱱ ᱫᱚ ᱛᱟᱭᱱᱚᱢ ᱫᱚ ᱪᱮᱫ ᱮ ᱪᱤᱠᱟᱹ ᱢᱮ? ᱟᱨᱦᱚᱸ ᱮᱴᱟᱜ ᱦᱤᱨᱳ ᱛᱟᱭ ᱠᱚ ᱛᱟᱦᱮᱱᱟ, ᱩᱱᱠᱩ ᱠᱚ ᱥᱟᱞᱟᱜ ᱮ, ᱢᱟᱱᱮ, ᱟᱡᱟᱜ ᱵᱷᱚᱜᱽ ᱮ ᱦᱟᱹᱴᱤᱧ ᱟᱠᱚᱣᱟ ᱡᱚᱛᱚ ᱦᱤᱨᱳ᱾ ᱟᱨ ᱵᱷᱚᱜᱽ ᱮ ᱦᱟᱹᱴᱤᱧ ᱟᱠᱚᱣᱟ᱾ ᱛᱟᱭᱱᱚᱢ ᱫᱚ ᱪᱮᱫ ᱪᱤᱠᱟᱹᱜᱼᱟ? ᱛᱟᱭᱱᱚᱢ ᱫᱚ ᱢᱤᱫ ᱫᱤᱱ ᱦᱤᱞᱳᱜ ᱫᱚ, ᱢᱟᱱᱮ, ᱢᱤᱫᱴᱤᱡ ᱱᱚᱝᱠᱟᱭ ᱦᱚᱦᱚᱣᱟᱢᱟ ᱟᱨ ᱦᱚᱦᱚᱣᱟᱢᱟᱭ, ᱪᱟᱞᱟᱜ ᱟᱢ ᱟᱡ ᱴᱷᱮᱱ᱾ ᱛᱟᱨᱯᱚᱨᱮ ᱫᱟᱹᱲᱟᱭ ᱚᱠᱟ ᱥᱮᱫ, ᱵᱟᱝᱠᱷᱟᱱ ᱦᱟᱱᱛᱮ ᱱᱟᱛᱮ᱾ ᱛᱟᱨᱯᱚᱨᱮ ᱪᱤল্ᱞᱟᱣ ᱟᱛᱮ ᱦᱚᱦᱚᱭᱟ ᱡᱮ, "ᱱᱩᱭ ᱵᱟᱞᱟᱛᱠᱟᱨᱤᱧ ᱠᱟᱱᱟ, ᱪᱤᱠᱟᱹᱭᱤᱧ ᱠᱟᱱᱟ", ᱚᱱᱠᱟ ᱥᱠᱮᱢ ᱨᱮ ᱢᱤᱫᱴᱤᱡ ᱮ ᱯᱷᱟᱸᱥᱟᱣ ᱢᱮᱭᱟ᱾ ᱟᱡ ᱮ ᱦᱚᱦᱚ ᱠᱟᱢᱟ, ᱟᱢ ᱥᱟᱞᱟᱜ ᱫᱩᱞᱟᱹᱲ ᱥᱟᱹᱜᱟᱹᱭ ᱮ ᱫᱚᱦᱚ ᱠᱟᱜᱼᱟ᱾ ᱛᱟᱨᱯᱚᱨᱮ ᱚᱱᱟᱨᱮ ᱡᱩᱫᱤ ᱠᱟᱹᱡ ᱫᱷᱟᱨᱟ ᱱᱟᱦᱟᱜ ᱟᱨᱜᱩᱢᱮᱱᱴ ᱥᱮᱴᱮᱨᱚᱜᱼᱟ ᱢᱤᱫᱴᱤᱡ ᱡᱟᱭᱜᱟ ᱨᱮ, ᱡᱮ ᱛᱤᱱᱟᱹᱜ ᱥᱟᱹᱨᱤ ᱫᱩᱞᱟᱹᱲᱮᱫ ᱢᱮᱭᱟ ᱪᱮ ᱵᱟᱭ ᱫᱩᱞᱟᱹᱲᱮᱫ ᱢᱮᱭᱟ, ᱚᱱᱟ ᱡᱩᱫᱤ ᱯᱚᱨᱤᱠᱠᱷᱟ ᱥᱟᱱᱟᱢᱟ, ᱮᱱᱠᱷᱟᱱ ᱛᱟᱭᱱᱚᱢ ᱫᱚ ᱩᱱ ᱡᱚᱦᱚᱜ ᱫᱚ ᱡᱟᱶᱟᱭᱚᱜ ᱠᱚᱫᱚ ᱵᱟᱭ ᱨᱮᱵᱮᱱᱟ᱾ ᱛᱟᱭᱱᱚᱢ ᱫᱚ ᱴᱟᱴᱠᱟᱭ ᱫᱟᱹᱲᱟ, ᱦᱟᱱᱛᱮ ᱱᱟᱛᱮ ᱩᱠᱩᱱᱟᱭ, ᱟᱨ ᱚᱸᱰᱮ ᱠᱷᱚᱱ ᱟᱡ ᱨᱮᱱ ᱢᱟᱨᱮ ᱦᱤᱨᱳ ᱠᱚᱭ ᱦᱚᱦᱚ ᱟᱠᱚᱣᱟ, ᱟᱨ ᱥᱟᱱᱟᱢ ᱦᱚᱲᱮ ᱦᱚᱦᱚ ᱟᱠᱚᱣᱟ ᱟᱨᱮ ᱫᱟᱞ ᱛᱚᱞ ᱦᱚᱪᱚ ᱢᱮᱭᱟ᱾ ᱛᱟᱨᱯᱚᱨᱮ ᱨᱮᱯ ᱠᱮᱥ ᱨᱮ ᱦᱚᱸ ᱮᱞᱤᱜᱮᱥᱚᱱᱮ ᱞᱟᱜᱟᱣ ᱫᱟᱲᱮᱭᱟᱜᱼᱟ᱾ ᱩᱱᱤᱭᱟᱜ ᱫᱚ, ᱢᱟᱱᱮ, ᱚᱱᱠᱟᱱᱤᱡ ᱠᱟᱱᱟᱭ, ᱩᱱᱤ ᱫᱚ ᱱᱚᱝᱠᱟᱱᱤᱡ ᱠᱟᱱᱟᱭ, ᱢᱟᱱᱮ, ᱯᱷᱟᱭᱫᱟ ᱫᱚ ᱱᱚᱝᱠᱟᱭ ᱢᱟᱨᱟᱣᱟ, ᱵᱚᱛᱚᱨ ᱦᱚᱸᱭ ᱵᱚᱛᱚᱨᱚᱜᱼᱟ, ᱥᱚᱠᱛᱚᱭ ᱵᱚᱛᱚᱨᱚᱜᱼᱟ᱾ ᱢᱟᱱᱮ, ᱱᱚᱝᱠᱟ ᱵᱚᱛᱚᱨᱚᱜ ᱛᱟᱦᱮᱱᱟᱭ ᱟᱨ ᱱᱚᱝᱠᱟᱭ ᱫᱮᱠᱷᱟᱣᱟ, ᱡᱮᱢᱚᱱ ᱯᱟᱨᱣᱟ ᱯᱮ ᱧᱮᱞ ᱟᱠᱟᱫ ᱠᱚᱣᱟ ᱪᱮᱫ ᱞᱮᱠᱟ ᱠᱚ ᱵᱚᱨᱚᱜᱼᱟ, ᱱᱟᱥᱮ ᱪᱮᱫ ᱪᱚᱝ ᱮᱢ ᱛᱩᱞ ᱟᱠᱟᱫ ᱠᱷᱟᱱ ᱩᱰᱟᱹᱣ ᱜᱚᱫᱚᱜ ᱟᱠᱚ᱾ ᱩᱱᱤ ᱫᱚ, ᱢᱟᱱᱮ, ᱦᱚᱲ ᱠᱚ ᱥᱟᱞᱟᱜ ᱫᱚ ᱱᱚᱝᱠᱟ ᱤᱭᱩᱡᱽ ᱢᱮ, ᱡᱩᱫᱤᱢ ᱦᱚᱦᱚ ᱟᱠᱟᱫ ᱢᱮ, ᱪᱟᱞᱟᱣ ᱟᱠᱟᱱᱟᱢ, ᱮᱱᱠᱷᱟᱱ ᱯᱟᱨᱣᱟᱭ ᱟᱬᱜᱚ ᱟᱠᱟᱱᱟ, ᱢᱟᱱᱮ ᱦᱟᱱᱛᱮ ᱱᱟᱛᱮ ᱠᱚᱭᱚᱜᱟᱭ ᱟᱨ ᱪᱟᱨᱟᱭ ᱛᱚᱵᱟᱜ ᱜᱚᱫ ᱠᱟᱜᱼᱟ, ᱦᱟᱱᱛᱮ ᱱᱟᱛᱮ ᱠᱚᱭᱚᱜᱟᱭ ᱟᱨᱦᱚᱸ ᱪᱟᱨᱟᱭ ᱛᱚᱵᱟᱜ ᱜᱚᱫ ᱠᱟᱜᱼᱟ, ᱦᱟᱱᱛᱮ ᱱᱟᱛᱮ ᱠᱚᱭᱚᱜᱟᱭ ᱟᱨᱦᱚᱸ ᱪᱟᱨᱟᱭ ᱛᱚᱵᱟᱜ ᱜᱚᱫ ᱠᱟᱜᱼᱟ᱾ ᱚᱱᱠᱟᱜᱮ ᱟᱢᱟᱜ ᱱᱚᱣᱟ ᱡᱩᱣᱟᱹᱱ ᱦᱚᱲᱢᱚ ᱨᱮ ᱦᱟᱱᱛᱮ ᱱᱟᱛᱮ ᱠᱚᱭᱚᱜ ᱜᱚᱫᱟᱭ ᱟᱨᱦᱚᱸ ᱪᱟᱨᱟᱭ ᱛᱚᱵᱟᱜ ᱜᱚᱫ ᱠᱟᱜᱼᱟ, ᱦᱟᱱᱛᱮ ᱱᱟᱛᱮ ᱠᱚᱭᱚᱜᱟᱭ ᱟᱨᱦᱚᱸ ᱪᱟᱨᱟᱭ ᱛᱚᱵᱟᱜ ᱜᱚᱫ ᱠᱟᱜᱼᱟ᱾ ᱚᱱᱠᱟᱛᱮ ᱟᱢᱟᱜ ᱡᱩᱣᱟᱹᱱ ᱦᱚᱲᱢᱚ ᱛᱟᱢ ᱱᱚᱣᱟ ᱫᱚ ᱵᱚᱨᱵᱟᱫ ᱪᱟᱵᱟᱭᱟ᱾ ᱟᱨ ᱚᱱᱟ ᱯᱚᱨᱮ ᱡᱟᱦᱟᱸ ᱛᱤᱱᱟᱹᱜ ᱫᱷᱟᱹᱵᱤᱡ ᱟᱡ ᱥᱟᱞᱟᱜ ᱱᱟᱯᱟᱭᱮᱢ ᱛᱟᱦᱮᱱ ᱠᱷᱟᱱ ᱴᱷᱤᱠ ᱜᱮᱭᱟ, ᱟᱨ ᱵᱟᱝᱠᱷᱟᱱ ᱫᱚ ᱦᱚᱦᱚ ᱟᱢᱟᱭ, ᱛᱟᱨᱯᱚᱨᱮ ᱫᱚ ᱛᱟᱭᱱᱚᱢ ᱟᱡᱤᱵ ᱟᱡᱤᱵᱮ ᱦᱟᱨᱠᱟᱛᱟ᱾ ᱛᱟᱭᱱᱚᱢ ᱫᱚ ᱟᱢ ᱧᱮᱞᱛᱮ ᱫᱟᱹᱲᱟᱭ, ᱫᱟᱹᱲ ᱠᱷᱟᱹᱲᱚᱜᱼᱟᱭ ᱚᱠᱟ ᱥᱮᱫ ᱪᱚᱝ᱾ ᱛᱟᱭᱱᱚᱢ ᱫᱚ ᱢᱟᱱᱮ ᱵᱟᱞᱟᱛᱠᱟᱨᱤᱧ ᱠᱟᱱᱟᱭ, ᱮᱢᱟᱱᱤᱧ ᱠᱟᱱᱟᱭ, ᱱᱷᱟᱝᱠᱟᱧ ᱠᱟᱱᱟᱭ, ᱨᱮᱯᱤᱧ ᱠᱟᱱᱟᱭ, ᱚᱱᱠᱟ ᱠᱟᱛᱮᱫ ᱮ ᱫᱟᱞ ᱛᱚᱞ ᱦᱚᱪᱚ ᱢᱮᱭᱟ᱾ ᱟᱡ ᱨᱮᱱ ᱟᱹᱰᱤ ᱰᱷᱮᱨ ᱦᱤᱨᱳ ᱢᱮᱱᱟᱜ ᱠᱚᱣᱟ, ᱫᱩᱱᱤᱭᱟᱹ ᱵᱷᱟᱨ ᱦᱤᱨᱳ, ᱟᱨ ᱩᱱᱠᱩ ᱦᱤᱨᱳ ᱴᱷᱮᱱ ᱜᱮ ᱫᱟᱞ ᱦᱚᱪᱚ ᱢᱮᱭᱟ᱾ ᱟᱨ ᱟᱡ ᱡᱟᱶᱟᱭ ᱦᱚᱸ ᱛᱟᱭᱱᱚᱢ ᱫᱟᱫᱟᱞᱮ ᱦᱤᱡᱩᱜᱼᱟ ᱚᱠᱟ ᱥᱮᱫ ᱠᱚᱨᱮ ᱠᱷᱚᱱ ᱪᱚᱝ᱾ ᱛᱟᱭᱚᱢ ᱚᱱᱠᱟᱛᱮ ᱟᱢ ᱫᱚ ᱵᱞᱮᱢᱚᱜ ᱟᱢ, ᱛᱷᱟᱱᱟ ᱯᱩᱞᱤᱥ ᱦᱚᱸ ᱛᱟᱭᱱᱚᱢᱮ ᱦᱚᱦᱚ ᱟᱠᱚᱣᱟ, ᱡᱚᱛᱚ ᱦᱮᱱᱰ ᱨᱮ ᱛᱟᱭ ᱢᱮᱱᱟᱜᱼᱟ᱾ ᱟᱡ ᱢᱤᱫ ᱰᱚᱸᱰᱮᱠᱮ ᱦᱚᱦᱚ ᱟᱠᱟᱫ ᱠᱷᱟᱱ ᱯᱩᱞᱤᱥ ᱠᱚ ᱫᱟᱹᱲ ᱥᱮᱴᱮᱨᱚᱜᱼᱟ᱾ ᱪᱤᱠᱟᱹᱛᱮ ᱩᱱᱠᱩ ᱦᱚᱸ ᱟᱡᱟᱜ ᱵᱷᱳᱜᱽ ᱠᱚ ᱡᱚᱢ ᱡᱚᱢ ᱛᱮᱠᱚ ᱯᱟᱹᱨᱠᱟᱹᱣ ᱟᱠᱟᱱᱟ᱾ ᱟᱡ ᱡᱟᱦᱟᱸ ᱞᱮᱠᱟᱭ ᱢᱮᱱᱟ ᱚᱱᱠᱟ ᱜᱮᱠᱚ ᱠᱟᱹᱢᱤᱭᱟ᱾ ᱛᱚ ᱱᱚᱣᱟ ᱦᱩᱭᱱᱟ ᱛᱮᱦᱮᱧ ᱱᱚᱣᱟ ᱥᱩᱠᱨᱤ ᱤᱡ ᱜᱷᱟᱴ ᱢᱟᱹᱡᱩ ᱥᱟᱞᱚᱢᱤ ᱢᱩᱨᱢᱩᱣᱟᱜ ᱮᱯᱤᱥᱳᱰ 2 ᱠᱟᱱᱟ᱾ ᱟᱨ ᱱᱚᱰᱮ ᱫᱚ ᱛᱮᱦᱮᱧ ᱫᱚ ᱱᱤᱱᱟᱹᱜ ᱫᱷᱟᱹᱵᱤᱡ, ᱟᱨᱦᱚᱸ ᱢᱟᱲᱟᱝ ᱥᱮᱫ ᱢᱮᱱᱟᱜᱼᱟ ᱛᱟᱵᱚ᱾ ᱛᱟᱨᱯᱚᱨᱮ ᱮᱴᱟᱜ ᱦᱚᱲᱟᱜ ᱤᱱᱴᱨᱳᱰᱟᱠᱥᱚᱱ ᱢᱮᱱᱟᱜ ᱜᱮᱭᱟ ᱱᱟᱦᱟᱜ᱾ ᱱᱚᱰᱮ ᱠᱩᱲᱤ ᱟᱡ ᱦᱟᱱᱦᱟᱨ ᱟᱭᱳ ᱢᱮᱱᱟᱭᱟ, ᱠᱩᱲᱤ ᱟᱡ ᱡᱟᱶᱟᱭ ᱵᱤᱥᱚᱭ ᱢᱟ ᱠᱤᱪᱷᱤ ᱢᱮᱱᱟᱜᱼᱟ, ᱦᱚᱧᱦᱟᱨ ᱵᱟᱵᱟ ᱢᱮᱱᱟᱭᱟ, ᱟᱨᱦᱚᱸ ᱟᱡ ᱦᱚᱧᱦᱟᱨ ᱛᱮᱫ ᱢᱮᱱᱟᱜ ᱠᱚᱣᱟ, ᱢᱟᱨᱟᱝᱵᱟ ᱟᱨ ᱦᱚᱯᱚᱱ ᱠᱚ, ᱟᱨᱦᱚᱸ ᱟᱡ ᱢᱟᱨᱟᱝᱵᱟ ᱱᱟᱦᱟᱜ, ᱦᱚᱧᱦᱟᱨ ᱵᱟᱵᱟ ᱱᱟᱦᱟᱜ, ᱩᱱᱤ ᱦᱚᱸ ᱢᱮᱱᱟᱭ ᱜᱮᱭᱟ, ᱦᱟᱱᱦᱟᱨ ᱟᱭᱳ ᱢᱮᱱᱟᱭ ᱜᱮᱭᱟ, ᱢᱟᱨᱟᱝ ᱟᱭᱳ ᱦᱟᱱᱦᱟᱨ, ᱢᱟᱨᱟᱝᱵᱟ ᱦᱚᱧᱦᱟᱨ, ᱟᱨ ᱱᱟᱛᱮᱭᱟ ᱦᱚᱸ ᱛᱟᱭ ᱢᱮᱱᱟᱭ ᱜᱮᱭᱟ, ᱩᱱᱤ ᱦᱚᱸ ᱛᱤᱱᱟᱹᱜ ᱢᱟᱨᱟᱝ ᱢᱟᱱᱮ ᱠᱳᱣᱟᱞᱤᱴᱤ ᱦᱤᱨᱳᱭᱤᱱ ᱠᱟᱱᱟᱭ, ᱚᱱᱟ ᱨᱮᱱᱟᱜ ᱵᱟᱰᱟᱭ ᱫᱟᱲᱮᱭᱟᱜᱼᱟ ᱯᱮ᱾ ᱱᱚᱣᱟ ᱯᱷᱤᱞᱢ ᱛᱮᱭᱟᱨᱚᱜᱼᱟ, ᱵᱟᱝᱠᱷᱟᱱ ᱥᱤᱨᱤᱭᱟᱞ ᱛᱮᱭᱟᱨᱚᱜᱼᱟ, ᱠᱷᱟᱱ ᱟᱹᱰᱤ ᱱᱟᱯᱟᱭᱚᱜᱼᱟ, ᱟᱹᱰᱤ ᱪᱮᱦᱨᱟ ᱦᱚᱲ ᱱᱚᱣᱟ ᱨᱮᱠᱚ ᱴᱷᱤᱠᱟᱹ ᱫᱟᱲᱮᱭᱟᱜᱼᱟ ᱡᱮ ᱱᱚᱝᱠᱟ ᱪᱤᱡᱽ ᱦᱩᱭ ᱫᱟᱲᱮᱭᱟᱜ ᱠᱟᱱᱟ ᱢᱮᱱᱛᱮ᱾ ᱛᱚ ᱥᱟᱱᱟᱢ ᱠᱚ ᱛᱮᱦᱮᱧᱟᱜ ᱮᱯᱤᱥᱳᱰ ᱨᱮᱫᱚ ᱱᱤᱱᱟᱹᱜ ᱜᱮ, ᱡᱚᱦᱟᱨ᱾